ᱯᱚᱪᱷᱤᱢ ᱵᱟᱝᱜᱟᱞ ᱨᱮᱫᱚ ᱥᱟᱱᱛᱟᱲ ᱢᱩᱠᱷᱭᱚᱢᱚᱱᱛᱨᱤ ᱦᱩᱭᱩᱜ ᱫᱚᱨᱠᱟᱨ᱾ ᱜᱚᱢᱠᱮ ᱠᱚ, ᱜᱷᱟᱥ ᱵᱟᱦᱟ ᱨᱮᱫᱚ ᱵᱤᱨ ᱵᱟᱦᱟ ᱦᱟᱸᱥᱫᱟ, ᱟᱨ ᱞᱟᱹᱴᱩ ᱵᱟᱦᱟ ᱨᱮᱫᱚ ᱞᱟᱹᱴᱩ ᱵᱟᱦᱟ᱾ ᱪᱮᱫ ᱵᱟᱯᱮ ᱵᱩᱡᱷᱟᱹᱣ ᱞᱮᱫᱟ? ᱤᱧ ᱵᱩᱡᱷᱟᱹᱣ ᱯᱮ ᱠᱟᱱ ᱛᱟᱵᱚᱱᱟ᱾ ᱱᱚᱜᱼᱚᱭ ᱡᱮ ᱯᱚᱪᱷᱤᱢ ᱵᱟᱝᱜᱟᱞ ᱨᱮ ᱡᱟᱦᱟᱸ ᱫᱚ ᱨᱟᱥᱴᱨᱚᱯᱚᱛᱤ ᱚᱯᱚᱢᱟᱱ, ᱨᱟᱥᱴᱨᱚᱯᱚᱛᱤ ᱚᱯᱚᱢᱟᱱ, ᱱᱚᱜᱼᱚ ᱱᱚᱝᱠᱟ ᱢᱤᱫᱴᱮᱱ ᱥᱞᱳᱜᱟᱱ ᱟᱨ ᱥᱚᱝᱵᱟᱫ ᱟᱨ ᱱᱤᱭᱩᱡᱽ ᱠᱚ ᱯᱟᱥᱱᱟᱣ ᱪᱟᱵᱟᱣ ᱟᱠᱟᱱᱟ ᱟᱨ ᱵᱷᱟᱭᱨᱟᱞᱚᱜ ᱠᱟᱱᱟ ᱟᱹᱰᱤ ᱟᱸᱴ ᱠᱟᱛᱷᱟ ᱠᱚ᱾ ᱛᱟᱦᱞᱮ ᱚᱱᱟ ᱠᱷᱟᱹᱛᱤᱨ ᱛᱮ ᱤᱧ ᱫᱚᱧ ᱢᱮᱱᱫᱟ, ᱜᱷᱟᱥ ᱵᱟᱦᱟ ᱨᱮᱫᱚ ᱵᱤᱨ ᱵᱟᱦᱟ ᱦᱟᱸᱥᱫᱟ ᱢᱮᱱᱟᱭᱟ ᱟᱨ ᱩᱱᱤ ᱚᱨᱮ ᱠᱚᱣᱟ ᱡᱮ ᱤᱧ ᱥᱮᱫ ᱵᱷᱳᱴ ᱮᱢ ᱯᱮ ᱟᱨ ᱤᱧ ᱡᱤᱛᱟᱹᱣᱤᱧ ᱯᱮ ᱟᱨ ᱴᱤᱮᱢᱥᱤ ᱢᱩᱠᱷᱭᱚᱢᱚᱱᱛᱨᱤ ᱛᱮᱭᱟᱨᱮ ᱯᱮ᱾ ᱟᱨ ᱞᱟᱹᱴᱩ ᱵᱟᱦᱟ ᱨᱮᱫᱚ, ᱢᱟᱱᱮ ᱵᱟᱯᱮ ᱵᱩᱡᱷᱟᱹᱣ ᱞᱮᱫᱟ? ᱞᱟᱹᱴᱩ ᱵᱟᱦᱟ ᱢᱟᱱᱮ ᱩᱯᱚᱞ ᱵᱟᱦᱟ, ᱵᱤᱡᱮᱯᱤ᱾ ᱵᱤᱡᱮᱯᱤ ᱨᱮᱫᱚ ᱨᱟᱥᱴᱨᱚᱯᱚᱛᱤ ᱢᱮᱱᱟᱭ ᱛᱟᱵᱚᱱᱟ ᱟᱨ ᱩᱱᱤ ᱫᱚ ᱨᱟᱥᱴᱨᱚᱯᱚᱛᱤ ᱫᱚ ᱵᱤᱡᱮᱯᱤᱭᱟᱜ ᱥᱟᱯᱳᱨᱴ ᱛᱮ ᱨᱟᱥᱴᱨᱚᱯᱚᱛᱤ ᱵᱮᱱᱟᱣ ᱟᱠᱟᱱᱟ ᱵᱷᱟᱨᱚᱛ ᱨᱮ᱾ ᱛᱚ ᱩᱱᱠᱩ ᱨᱮᱱ ᱫᱚᱠᱚ ᱢᱮᱱᱫᱟ ᱡᱮ ᱵᱟᱝ, ᱵᱤᱡᱮᱯᱤ ᱫᱚ ᱨᱟᱥᱴᱨᱚᱯᱚᱛᱤ ᱩᱫᱩᱜ ᱠᱟᱛᱮ ᱟᱹᱫᱤᱵᱟᱹᱥᱤᱭᱟᱜ ᱵᱷᱳᱴ ᱢᱤᱫ ᱥᱮᱡᱟᱵᱚᱱ, ᱵᱤᱡᱮᱯᱤ ᱥᱮᱡᱟᱵᱚᱱ᱾ ᱛᱟᱦᱞᱮ ᱪᱮᱫ ᱥᱟᱱᱛᱟᱲ ᱠᱚᱫᱚ ᱚᱠᱟᱴᱟᱜ ᱠᱚ ᱠᱩᱨᱩᱢᱩᱴᱩᱭᱟ? ᱤᱧᱟᱹᱜ ᱢᱮᱱ ᱨᱮᱫᱚ ᱯᱚᱪᱷᱤᱢ ᱵᱟᱝᱜᱟᱞ ᱨᱮᱫᱚ ᱥᱟᱱᱛᱟᱲ ᱢᱩᱠᱷᱭᱚᱢᱚᱱᱛᱨᱤ ᱦᱩᱭᱩᱜ ᱫᱚᱨᱠᱟᱨ᱾ ᱯᱚᱪᱷᱤᱢ ᱵᱟᱝᱜᱟᱞ ᱨᱮ ᱥᱟᱱᱛᱟᱲ ᱢᱩᱠᱷᱭᱚᱢᱚᱱᱛᱨᱤ ᱵᱮᱱᱟᱣ ᱦᱩᱭᱩᱜ ᱫᱚᱨᱠᱟᱨ᱾ ᱡᱷᱟᱲᱠᱷᱚᱸᱰ ᱨᱮᱦᱚᱸ ᱥᱟᱱᱛᱟᱲ ᱢᱩᱠᱷᱭᱚᱢᱚᱱᱛᱨᱤ, ᱩᱲᱤᱥᱥᱟ ᱨᱮᱦᱚᱸ ᱥᱟᱱᱛᱟᱲ ᱢᱩᱠᱷᱭᱚᱢᱚᱱᱛᱨᱤ, ᱛᱚ ᱯᱚᱪᱷᱤᱢ ᱵᱟᱝᱜᱟᱞ ᱨᱮᱦᱚᱸ ᱱᱤᱭᱟᱹ ᱵᱟᱨ ᱫᱚ ᱥᱟᱱᱛᱟᱲ ᱢᱩᱠᱷᱭᱚᱢᱚᱱᱛᱨᱤ ᱦᱩᱭᱩᱜ ᱫᱚᱨᱠᱟᱨᱟ ᱟᱨ ᱵᱮᱱᱟᱣ ᱦᱩᱭᱩᱜᱼᱟ᱾ ᱛᱚ ᱥᱟᱢᱟᱡᱤᱠ ᱥᱚᱝᱜᱚᱴᱷᱚᱱ ᱠᱚ ᱛᱟᱵᱚ ᱚᱱᱠᱟ ᱟᱱᱫᱳᱞᱚᱱ ᱯᱮ, ᱚᱱᱠᱟ ᱟᱱᱫᱳᱞᱚᱱ ᱯᱮ, ᱱᱤᱭᱟᱹ ᱵᱟᱨ ᱫᱚ ᱯᱚᱪᱷᱤᱢ ᱵᱟᱝᱜᱟᱞ ᱨᱮ ᱥᱟᱱᱛᱟᱲ ᱢᱩᱠᱷᱭᱚᱢᱚᱱᱛᱨᱤ ᱦᱤᱡᱩᱜ ᱫᱚᱨᱠᱟᱨ ᱟᱨ ᱵᱮᱱᱟᱣ ᱦᱩᱭᱩᱜ ᱫᱚᱨᱠᱟᱨ᱾ ᱡᱟᱦᱟᱸᱭ ᱥᱚᱨᱠᱟᱨ ᱜᱮ ᱵᱮᱱᱟᱣ, ᱢᱮᱱᱠᱷᱟᱱ ᱥᱟᱱᱛᱟᱲ ᱢᱩᱠᱷᱭᱚᱢᱚᱱᱛᱨᱤ ᱦᱩᱭᱩᱜ ᱫᱚᱨᱠᱟᱨ, ᱱᱚᱣᱟ ᱟᱱᱫᱳᱞᱚᱱ ᱛᱟᱵᱚ ᱯᱮ᱾ ᱵᱤᱨ ᱵᱟᱦᱟ ᱦᱟᱸᱥᱫᱟ, ᱠᱟᱹᱴᱤᱡ ᱜᱷᱟᱥ ᱵᱟᱦᱟ, ᱟᱨ ᱟᱵᱚᱨᱮᱱ ᱨᱟᱥᱴᱨᱚᱯᱚᱛᱤ ᱫᱨᱚᱯᱚᱫᱤ ᱢᱟᱹᱱᱤᱡ ᱢᱩᱨᱢᱩ, ᱢᱩᱨᱢᱩ ᱡᱤ, ᱩᱱᱤ ᱫᱚ ᱩᱯᱚᱞ ᱵᱟᱦᱟ᱾ ᱪᱮᱫ ᱯᱮ ᱢᱮᱱᱫᱟ? ᱯᱷᱮᱥᱵᱩᱠ ᱨᱮ ᱥᱮᱭᱟᱨ ᱛᱟᱵᱚ ᱯᱮ, ᱜᱨᱩᱯ ᱠᱚᱨᱮ ᱥᱮᱭᱟᱨ ᱛᱟᱵᱚ ᱯᱮ, ᱦᱳᱣᱟᱴᱥᱮᱯ ᱨᱮ ᱥᱮᱭᱟᱨ ᱛᱟᱵᱚ ᱯᱮ, ᱛᱚᱵᱮ ᱛᱚ ᱟᱵᱚ ᱫᱚ ᱢᱩᱠᱷᱭᱚᱢᱚᱱᱛᱨᱤ ᱵᱚᱱ ᱛᱮᱭᱟᱨᱮᱭᱟ ᱯᱚᱪᱷᱤᱢ ᱵᱟᱝᱜᱟᱞ ᱨᱮ᱾